ᱥᱟᱹᱜᱩᱱ ᱡᱚᱦᱟᱨ ᱡᱚᱛᱚ ᱠᱚ ᱫᱟᱸᱥᱟᱭ ᱵᱚᱸᱜᱟ ᱥᱮᱠᱮᱱᱰ ᱯᱟᱨᱴ ᱵᱷᱤᱰᱤᱭᱳ ᱨᱮ᱾ ᱜᱟᱛᱮ ᱠᱚ, ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ, ᱵᱟᱝᱠᱷᱟᱱ ᱥᱤᱵᱤᱞ ᱥᱚᱲᱚᱢ ᱵᱟᱝ ᱯᱮ ᱛᱮᱵᱟᱜ ᱫᱟᱲᱮᱭᱟᱛᱟᱵᱚᱱᱟ᱾ ᱛᱚᱵᱮ ᱵᱷᱤᱰᱤᱭᱳ ᱫᱮᱞᱟ ᱵᱚᱱ ᱮᱛᱚᱦᱚᱵ ᱞᱮᱜᱮ᱾ ᱫᱟᱸᱥᱟᱭ ᱵᱚᱸᱜᱟ ᱢᱤᱫ ᱢᱟᱦᱟ ᱨᱮᱭᱟᱝ ᱠᱟᱛᱷᱟ᱾ ᱤᱱᱟᱹ ᱦᱤᱞᱳᱜ ᱫᱚ ᱥᱮᱨᱢᱟ ᱫᱟᱜ ᱮ ᱡᱟᱹᱲᱤ ᱠᱮᱫᱟ᱾ ᱟᱹᱛᱩ ᱦᱚᱲ ᱡᱚᱛᱚ ᱚᱲᱟᱜ ᱨᱮ ᱟᱯᱟᱱ ᱟᱹᱯᱤᱱ ᱠᱚ ᱵᱚᱞᱚ ᱵᱟᱭ ᱟᱠᱟᱱᱟ᱾ ᱥᱮᱨᱢᱟ ᱫᱟᱜ ᱛᱮ ᱵᱟᱹᱫᱽ ᱵᱟᱹᱭᱦᱟᱹᱲ ᱜᱟᱰᱟ ᱢᱩᱰᱩ ᱵᱟᱹᱭ ᱵᱟᱹᱭ ᱛᱮ ᱥᱟᱨᱮᱲ ᱤᱫᱤᱜ ᱠᱟᱱᱟ᱾ ᱵᱮᱲᱟ ᱦᱚᱸᱭ ᱦᱟᱹᱥᱩᱨᱚᱜ ᱞᱟᱹᱜᱤᱫ᱾ ᱤᱱ ᱚᱠᱛᱮ ᱨᱮ ᱟᱭᱱᱚᱢ ᱟᱨ ᱠᱟᱡᱚᱞ ᱫᱟᱜ ᱞᱩᱞᱩ ᱠᱤᱱ ᱩᱰᱩᱠ ᱮᱱᱟ᱾ ᱡᱩᱨᱤ ᱜᱟᱛᱮ ᱩᱯᱟᱹᱭᱦᱟᱹᱨ ᱨᱮᱱᱟᱝ ᱛᱮᱛᱟᱝ, ᱧᱮᱯᱮᱞᱚᱜ ᱨᱮᱱᱟᱝ ᱵᱩᱴᱟᱹ ᱫᱟᱜ ᱞᱩ, ᱰᱟᱹᱰᱤ ᱠᱩᱧ ᱫᱟᱜ ᱜᱷᱟᱴ ᱵᱩᱴᱟᱹ ᱜᱮ᱾ ᱡᱷᱚᱢᱚᱨ ᱡᱷᱚᱢᱚᱨ ᱮ ᱫᱟᱜ ᱡᱟᱹᱲᱤ ᱠᱮᱫᱟ᱾ ᱮᱱ ᱦᱚᱸᱠᱤᱱ ᱩᱰᱩᱠᱮᱱᱟ ᱫᱟᱜ ᱞᱩᱞᱩ ᱡᱩᱨᱤ ᱠᱩᱲᱤ ᱠᱤᱱ᱾ ᱛᱟᱲᱟᱜ ᱞᱮᱱᱟ ᱠᱚ ᱵᱟᱹᱭᱨᱤ ᱩᱱᱠᱤᱱ ᱟᱹᱛᱠᱤᱨ ᱥᱟᱦᱟ ᱠᱤᱱ ᱞᱟᱹᱜᱤᱫ᱾ ᱥᱟᱹᱨᱤ ᱛᱮᱦᱚᱸ ᱥᱟᱹᱨᱤ ᱜᱮ ᱡᱷᱟᱨᱱᱟ ᱥᱮᱴᱮᱨ ᱠᱟᱛᱮ ᱫᱟᱜ ᱞᱩᱞᱩ ᱱᱤᱪᱟᱹᱞ ᱚᱠᱛᱮ ᱨᱮ ᱵᱟᱹᱭᱨᱤ ᱠᱚ ᱡᱟᱹᱯᱩᱫ ᱠᱮᱫ ᱠᱤᱱᱟᱹ ᱟᱨ ᱠᱚ ᱟᱹᱠᱤᱨ ᱠᱮᱫ ᱠᱤᱱᱟᱹ ᱟᱹᱰᱤ ᱥᱟᱺᱜᱤᱧ ᱵᱟᱹᱭᱨᱤ ᱫᱤᱥᱚᱢ ᱛᱮ᱾ ᱦᱚᱦᱚ ᱦᱚᱦᱚ ᱛᱮᱠᱤᱱ ᱪᱟᱞᱟᱜ ᱠᱟᱱ ᱛᱟᱦᱮᱸᱫ᱾ ᱚᱱᱟ ᱫᱟᱭᱟ ᱦᱚᱦᱚ ᱟᱸᱡᱚᱢ ᱧᱟᱢ ᱠᱮᱫᱟ ᱠᱤᱱ ᱠᱟᱰᱟ ᱜᱩᱯᱤ ᱠᱚᱲᱟ ᱫᱮᱵᱤ ᱟᱨ ᱫᱩᱨᱜᱟᱹ᱾ ᱚᱠᱟ ᱦᱚᱸ ᱵᱟᱝ ᱫᱤᱥᱟᱹ ᱠᱩᱲᱟᱹᱣ ᱠᱟᱛᱮ ᱫᱟᱹᱲ ᱠᱮᱫᱟ ᱠᱤᱱ ᱟᱹᱛᱩ ᱥᱮᱫ᱾ ᱟᱹᱛᱩ ᱨᱮ ᱡᱟᱣᱨᱟ ᱟᱠᱟᱱ ᱪᱮᱞᱟ ᱠᱚᱲᱟ ᱠᱚ ᱧᱟᱢ ᱠᱮᱫ ᱠᱚᱣᱟ ᱠᱤᱱ ᱜᱩᱨᱩ ᱟᱠᱷᱲᱟ ᱨᱮ᱾ ᱟᱨ ᱱᱚᱣᱟ ᱫᱩᱠᱷᱟᱹᱞᱤ ᱰᱚᱜᱚᱨ ᱠᱤᱱ ᱞᱟᱹᱭᱟᱫ ᱠᱚᱣᱟ᱾ ᱜᱩᱨᱩ ᱪᱮᱞᱟ ᱠᱚ ᱵᱤᱞᱚᱢᱚᱜ ᱞᱮᱠᱟ ᱠᱤᱱ ᱟᱹᱭᱠᱟᱹᱣ ᱠᱮᱫᱟ ᱫᱮᱵᱤ ᱟᱨ ᱫᱩᱨᱜᱟᱹ᱾ ᱟᱹᱠᱤᱱ ᱠᱤᱱ ᱢᱟᱲᱟᱝ ᱮᱱᱟ ᱪᱮᱞᱟ ᱠᱚᱲᱟ ᱠᱷᱚᱱ᱾ ᱠᱩᱞᱦᱤ ᱢᱩᱪᱟᱹᱫ ᱫᱟᱹᱲ ᱥᱮᱴᱮᱨ ᱠᱟᱛᱮ ᱠᱤᱱ ᱧᱮᱞ ᱠᱮᱫᱟ ᱜᱟᱰᱟ ᱢᱩᱰᱩ ᱵᱟᱱ ᱫᱟᱜ ᱛᱮ ᱥᱟᱨᱮᱲ ᱮᱱᱟ᱾ ᱵᱟᱝ ᱵᱟᱛᱟᱣ ᱠᱟᱛᱮ ᱫᱚᱱ ᱪᱟᱰᱩ ᱠᱟᱛᱮ ᱯᱟᱭᱨᱟ ᱯᱟᱨᱚᱢ ᱞᱟᱹᱜᱤᱫ ᱠᱤᱱ ᱠᱩᱨᱩᱢᱩᱴᱩ ᱠᱮᱫᱟ᱾ ᱵᱟᱝ ᱵᱟᱰᱟᱭ ᱞᱮᱱᱟ ᱯᱟᱭᱨᱟ ᱯᱟᱨᱚᱢ ᱮᱱᱟ ᱪᱮᱠᱤᱱ ᱵᱚᱦᱮᱞ ᱮᱱᱟ᱾ ᱤᱱᱟᱹ ᱛᱟᱭᱚᱢ ᱩᱰᱩᱠ ᱮᱱᱟ ᱠᱚ ᱜᱩᱨᱩ ᱟᱨ ᱪᱮᱞᱟ ᱠᱚᱲᱟ ᱠᱚ᱾ ᱡᱷᱚᱢᱚᱨ ᱡᱷᱚᱢᱚᱨ ᱥᱮᱨᱢᱟ ᱡᱟᱹᱲᱤ ᱵᱚᱛᱚᱨ ᱜᱮ ᱜᱟᱨᱡᱟᱣ ᱠᱟᱛᱮ ᱟᱬᱜᱚᱱ ᱠᱟᱱᱟ ᱵᱟᱱ ᱫᱟᱜ᱾ ᱦᱟᱦᱟᱲᱟ ᱜᱮ ᱥᱤᱨᱡᱚᱱᱤᱭᱟᱹᱣᱟᱝ ᱵᱷᱮᱭᱟᱲ ᱢᱚᱠᱚᱧ ᱜᱮᱠᱚ ᱟᱹᱭᱠᱟᱹᱣ ᱠᱮᱫᱟ ᱜᱩᱨᱩ ᱪᱮᱞᱟ ᱠᱚ᱾ ᱨᱩᱣᱟᱹᱲ ᱮᱱᱟ ᱠᱚ ᱢᱚᱠᱚᱧ ᱠᱟᱛᱮ ᱟᱹᱛᱩ ᱚᱲᱟᱜ ᱥᱮᱫ᱾ ᱛᱟᱺᱜᱤ ᱠᱮᱫᱟ ᱠᱚ ᱫᱟᱜ ᱟᱹᱥᱩᱲ ᱫᱟᱜ ᱥᱟᱶᱟᱭ ᱫᱷᱟᱹᱨᱤᱡ᱾ ᱡᱟᱹᱲᱤ ᱟᱹᱥᱩᱲ ᱮᱱᱟ, ᱫᱟᱜ ᱥᱟᱶᱟᱭ ᱮᱱᱟ, ᱵᱟᱱ ᱜᱟᱰᱟ ᱚᱨᱟᱣ ᱮᱱᱟ, ᱥᱮᱨᱢᱟ ᱨᱟᱞᱟ ᱮᱱᱟ, ᱦᱚᱨ ᱦᱚᱸ ᱥᱟᱯᱷᱟᱭᱮᱱᱟ᱾ ᱥᱟᱯᱲᱟᱣ ᱮᱱᱟ ᱠᱚ ᱜᱩᱨᱩ ᱪᱮᱞᱟ ᱠᱚ, ᱩᱰᱩᱠ ᱮᱱᱟ ᱠᱚ ᱜᱩᱨᱩ ᱥᱟᱶ ᱪᱮᱞᱟ ᱠᱚ ᱫᱟᱸᱥᱟᱭ ᱫᱟᱬᱟᱱ᱾ ᱜᱩᱨᱩ ᱠᱚᱠᱚ ᱩᱭᱦᱟᱹᱨ ᱠᱮᱫᱟ ᱫᱟᱸᱥᱟᱭ ᱫᱟᱬᱟᱱ ᱨᱮᱱᱟᱝ ᱛᱚᱦᱚᱨ᱾ ᱟᱫᱚᱢ ᱠᱚᱫᱚ ᱠᱷᱮᱨᱣᱟᱞ ᱠᱚᱣᱟᱝ ᱫᱷᱚᱱ ᱫᱩᱨᱤᱵᱽ, ᱦᱚᱨᱚᱜ ᱥᱟᱯᱟᱵ ᱟᱨ ᱠᱩᱲᱤ ᱦᱚᱯᱚᱱ ᱨᱮ ᱵᱟᱹᱲᱛᱤ ᱞᱟᱞᱚᱪ ᱛᱟᱦᱮᱸ ᱠᱟᱱ ᱛᱟᱠᱚᱣᱟ ᱪᱷᱟᱹᱛᱤᱠ ᱠᱚ᱾ ᱚᱱᱟᱛᱮ ᱜᱩᱨᱩ ᱪᱮᱞᱟ ᱠᱚᱫᱚ ᱠᱩᱲᱤ ᱦᱚᱯᱚᱱ ᱥᱟᱯᱟᱵ ᱛᱮᱠᱚ ᱥᱟᱡᱽ ᱮᱱᱟ᱾ ᱛᱤ ᱨᱮᱠᱚ ᱥᱟᱵ ᱠᱮᱫᱟ ᱟᱜ ᱦᱚᱛᱚᱫ, ᱵᱷᱩᱣᱟᱹᱝ ᱨᱮᱠᱚ ᱥᱟᱢᱵᱟᱣ ᱠᱮᱫᱟ ᱩᱠᱞᱤ ᱥᱟᱨ, ᱢᱟᱨᱟᱜ ᱯᱤᱧᱪᱟᱹᱨ ᱥᱟᱞᱟᱜ ᱠᱚ ᱫᱟᱹᱦᱲᱤ ᱩᱨᱤᱡ ᱠᱮᱫᱟ ᱠᱟᱹᱯᱤᱞ ᱜᱟᱹᱭ ᱪᱟᱢᱟᱨ, ᱥᱟᱡᱟᱣ ᱮᱱᱟ ᱠᱚ ᱥᱤᱱᱟᱹᱢ ᱠᱩᱲᱤ ᱞᱮᱠᱟ᱾ ᱟᱹᱛᱩ ᱦᱚᱲ ᱠᱚᱦᱚᱸ ᱠᱚ ᱡᱟᱣᱨᱟᱭᱮᱱᱟ ᱫᱟᱸᱥᱟᱭ ᱫᱟᱬᱟᱱ ᱠᱚᱲᱟ ᱠᱚ ᱧᱮᱞ ᱜᱚᱫ ᱠᱟᱠᱚ ᱞᱟᱹᱜᱤᱫ᱾ ᱢᱟᱹᱡᱷᱤ ᱢᱟᱯᱟᱧᱡᱤ ᱥᱟᱢᱟᱝ ᱨᱮ ᱫᱷᱚᱨᱚᱢ ᱟᱠᱷᱲᱟ ᱛᱟᱞᱟᱨᱮ ᱜᱩᱨᱩ ᱟᱬᱜᱚ ᱠᱮᱫᱟ ᱥᱩᱱᱩᱢ ᱥᱤᱸᱫᱩᱨ, ᱪᱮᱞᱟ ᱠᱚ ᱫᱟᱭᱟ ᱜᱮᱠᱚ ᱥᱮᱨᱮᱧ ᱠᱮᱫᱟ᱾ ᱚᱠᱚᱭ ᱞᱟᱹᱜᱤᱫ ᱫᱚ ᱜᱩᱨᱩ ᱦᱳ ᱥᱩᱱᱩᱢᱮ ᱥᱤᱸᱫᱩᱨ ᱫᱚ, ᱜᱩᱨᱩ ᱦᱳ ᱛᱚ ᱚᱠᱚᱭ ᱞᱟᱹᱜᱤᱫ ᱫᱚ, ᱜᱩᱨᱩ ᱦᱳ ᱟᱭᱱᱚᱢ ᱠᱟᱡᱚᱞ ᱫᱚ, ᱦᱟᱭ ᱨᱮ, ᱦᱟᱭ ᱨᱮ, ᱦᱟᱭ, ᱵᱮᱥ ᱞᱟᱹᱜᱤᱫ ᱪᱮᱞᱟ ᱠᱚ ᱥᱩᱱᱩᱢᱮ ᱥᱤᱸᱫᱩᱨ ᱫᱚ, ᱦᱟᱭ ᱨᱮ, ᱦᱟᱭ ᱨᱮ, ᱦᱟᱭ, ᱫᱤᱥᱚᱢ ᱞᱟᱹᱜᱤᱫ ᱪᱮᱞᱟ ᱦᱳ ᱟᱭᱱᱚᱢ ᱠᱟᱡᱚᱞ ᱫᱚ, ᱦᱟᱭ ᱨᱮ, ᱦᱟᱭ ᱨᱮ, ᱦᱟᱭ, ᱫᱷᱚᱨᱚᱢ ᱫᱟᱲᱮ ᱪᱮᱞᱟ ᱠᱚ ᱥᱩᱱᱩᱢᱮ ᱥᱤᱸᱫᱩᱨ ᱫᱚ, ᱦᱟᱭ ᱨᱮ, ᱦᱟᱭ ᱨᱮ, ᱦᱟᱭ, ᱵᱟᱹᱭᱨᱤ ᱫᱟᱨᱟᱢ ᱪᱮᱞᱟ ᱠᱚ ᱟᱭᱱᱚᱢ ᱠᱟᱡᱚᱞ ᱫᱚ, ᱦᱟᱭ ᱨᱮ, ᱦᱟᱭ ᱨᱮ, ᱦᱟᱭ, ᱫᱮᱵᱤ ᱫᱩᱨᱜᱟᱹ ᱫᱩᱠᱤᱱ ᱩᱰᱩᱝᱮᱱᱟ ᱨᱮ, ᱦᱟᱭ ᱨᱮ, ᱦᱟᱭ ᱨᱮ, ᱦᱟᱭ, ᱟᱭᱱᱚᱢ ᱠᱟᱡᱚᱞ ᱫᱩᱠᱤᱱ ᱵᱟᱦᱮᱨ ᱮᱱᱟ ᱨᱮ, ᱦᱟᱭ ᱨᱮ, ᱦᱟᱭ ᱨᱮ, ᱦᱟᱭ, ᱪᱤᱛᱤ ᱞᱟᱹᱜᱤᱫ ᱫᱩᱠᱤᱱ ᱩᱰᱩᱝᱮᱱᱟ ᱨᱮ, ᱦᱟᱭ ᱨᱮ, ᱦᱟᱭ ᱨᱮ, ᱦᱟᱭ, ᱪᱤᱛᱤ ᱞᱟᱹᱜᱤᱫ ᱫᱩᱠᱤᱱ ᱵᱟᱦᱮᱨ ᱮᱱᱟ ᱨᱮ, ᱦᱟᱭ ᱨᱮ, ᱦᱟᱭ ᱨᱮ, ᱦᱟᱭ, ᱵᱮᱥ ᱞᱟᱹᱜᱤᱫ ᱫᱩᱠᱤᱱ ᱩᱰᱩᱝᱮᱱᱟ ᱨᱮ, ᱦᱟᱭ ᱨᱮ, ᱦᱟᱭ᱾ ᱦᱟᱭ ᱨᱮ ᱦᱟᱭ, ᱫᱤᱥᱚᱢ ᱞᱟᱹᱜᱤᱫ ᱫᱚᱠᱤᱱ ᱵᱟᱦᱮᱨ᱾